ᱡᱚᱦᱟᱨ ᱜᱮ ᱜᱟᱛᱮ ᱠᱚ, BH production ᱨᱮᱱᱟᱜ ᱵᱞᱚᱜ ᱣᱤᱛᱷ ᱵᱟᱹᱵᱩ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱯᱮᱭᱟ, ᱩᱱᱠᱩ ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ᱾ ᱟᱨ ᱡᱟᱦᱟᱸᱭ ᱠᱚ ᱱᱤᱛ ᱦᱚᱸ ᱵᱟᱝ ᱵᱚᱱ ᱡᱚᱯᱲᱟᱣ ᱫᱟᱲᱮᱭᱟᱜ ᱠᱟᱱᱟ, ᱩᱱᱠᱩ ᱴᱷᱮᱱ ᱟᱨᱫᱟᱥ ᱱᱮᱦᱚᱨ ᱢᱮᱱᱟᱜᱼᱟ, ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣᱚᱜ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱠᱳᱞᱠᱟᱛᱟ ᱯᱷᱩᱴᱵᱚᱞ ᱞᱤᱜᱽ, ᱡᱟᱦᱟᱸ ᱫᱚ ᱨᱮᱞᱣᱮ ᱯᱷᱩᱴᱵᱚᱞ ᱠᱞᱟᱵᱽ ᱨᱮᱱ ᱰᱤᱯᱷᱮᱱᱰᱟᱨ ᱥᱩᱵᱷᱮᱱᱫᱩ ᱢᱟᱱᱰᱤᱭᱟᱜ ᱵᱮᱯᱟᱨ ᱛᱮ ᱢᱤᱫ ᱵᱟᱨ ᱠᱟᱛᱷᱟᱧ ᱟᱸᱡᱚᱢ ᱟᱵᱚᱱᱟ᱾ ᱥᱩᱵᱷᱮᱱᱫᱩ ᱢᱟᱱᱰᱤ ᱫᱚ ᱦᱩᱭᱩᱜ ᱠᱟᱱᱟ ᱵᱟᱸᱠᱩᱲᱟ ᱡᱮᱞᱟ ᱨᱮᱱᱟᱜ ᱦᱤᱡᱩᱞᱰᱩᱵᱟ ᱟᱛᱳ ᱨᱮᱱ ᱢᱤᱫ ᱥᱟᱱᱛᱟᱲ ᱜᱷᱟᱨᱚᱸᱡᱽ ᱨᱮᱭ ᱡᱟᱱᱟᱢ ᱟᱠᱟᱱ ᱛᱟᱦᱮᱸ ᱠᱟᱱᱟ᱾ ᱜᱤᱫᱽᱨᱟᱹ ᱩᱢᱮᱨ ᱠᱷᱚᱱ ᱜᱮ ᱟᱡᱟᱜ ᱠᱩᱠᱢᱩ ᱛᱟᱦᱮᱸ ᱠᱟᱱ ᱛᱟᱭᱟ ᱡᱮ ᱢᱤᱫ ᱧᱩᱛᱩᱢᱟᱱ ᱯᱷᱩᱴᱵᱚᱞᱟᱨ ᱦᱩᱭᱩᱜ ᱨᱮᱱᱟᱜ᱾ ᱱᱟᱦᱟᱜ ᱚᱠᱛᱚ ᱨᱮ ᱟᱡᱟᱜ ᱚᱲᱟᱜ ᱨᱮᱱᱟᱜ ᱜᱷᱟᱨᱚᱸᱡᱽ ᱪᱟᱯ ᱨᱮᱭ ᱛᱟᱦᱮᱸ ᱠᱟᱱᱟ᱾ ᱱᱚᱣᱟ ᱟᱭᱟᱜ ᱠᱩᱠᱢᱩ ᱛᱟᱦᱮᱸ ᱠᱟᱱ ᱛᱟᱭᱟ ᱡᱮ ᱫᱤᱥᱚᱢ ᱨᱮᱱᱟᱜ ᱜᱮᱧᱡᱤ ᱦᱚᱨᱚᱜ ᱠᱟᱛᱮ ᱯᱷᱩᱴᱵᱚᱞ ᱠᱷᱮᱞ ᱨᱮᱱᱟᱜ᱾ ᱯᱷᱩᱴᱵᱚᱞ ᱨᱮ ᱫᱩᱞᱟᱹᱲ ᱛᱟᱦᱮᱱ ᱠᱟᱱ ᱠᱷᱟᱹᱛᱤᱨ ᱛᱮ ᱦᱩᱰᱤᱧ ᱠᱷᱚᱱ ᱜᱮ ᱚᱲᱟᱜ ᱫᱩᱣᱟᱹᱨ ᱵᱟᱹᱜᱤ ᱠᱟᱛᱮ ᱪᱷᱩᱴᱟᱹᱣ ᱞᱮᱱᱟᱭ᱾ ᱯᱷᱩᱴᱵᱚᱞ ᱡᱤᱭᱚᱱ ᱯᱚᱞᱚᱱ ᱟᱠᱟᱱ ᱛᱟᱭᱟ ᱥᱤᱞᱤᱜᱩᱲᱤ ᱨᱮᱱᱟᱜ ᱥᱟᱭ ᱮᱠᱟᱰᱮᱢᱤ ᱨᱮ᱾ ᱥᱟᱭ ᱮᱠᱟᱰᱮᱢᱤ ᱨᱮ ᱠᱟᱹᱡ ᱥᱮᱨᱢᱟ ᱯᱚᱞᱚᱱ ᱛᱟᱭᱚᱢ ᱱᱤᱛᱚᱜ ᱟᱡᱟᱜ ᱴᱷᱟᱶ ᱦᱩᱭ ᱟᱠᱟᱱ ᱛᱟᱭᱟ ᱠᱳᱞᱠᱟᱛᱟ ᱨᱮᱱᱟᱜ ᱩᱛᱛᱚᱨᱯᱟᱲᱟ ᱱᱮᱛᱟᱡᱤ ᱵᱨᱤᱜᱮᱰ ᱨᱮ᱾ ᱵᱟᱥᱛᱚᱵ ᱨᱮ ᱧᱮᱞ ᱞᱮᱠᱷᱟᱱ ᱜᱮ ᱥᱟᱱᱛᱟᱲ ᱵᱚᱭᱦᱟ ᱵᱩᱦᱤᱱ ᱠᱚ ᱥᱮ ᱥᱟᱱᱛᱟᱲ ᱥᱚᱢᱟᱡᱽ ᱨᱮᱱ ᱦᱚᱲ ᱠᱚ ᱡᱚᱛᱚ ᱦᱚᱲ ᱜᱮ ᱨᱚᱲ ᱞᱟᱸᱫᱟ ᱮᱴᱟᱜ ᱪᱷᱟᱹᱛᱤᱠ ᱡᱟᱹᱛᱤ ᱥᱟᱶᱛᱮ ᱟᱹᱰᱤ ᱞᱟᱡᱟᱣ ᱜᱮᱵᱚᱱ ᱵᱩᱡᱷᱟᱹᱣᱟ᱾ ᱚᱱᱠᱟᱜᱮ ᱥᱩᱵᱷᱮᱱᱫᱩ ᱢᱟᱱᱰᱤ, ᱡᱟᱦᱟᱸ ᱫᱚ ᱨᱮᱞᱣᱮ FC ᱨᱮᱱ ᱰᱤᱯᱷᱮᱱᱰᱟᱨ ᱥᱩᱵᱷᱮᱱᱫᱩ ᱢᱟᱱᱰᱤ ᱦᱚᱸ ᱟᱹᱰᱤ ᱞᱟᱡᱩᱠ ᱞᱮᱠᱟᱱ ᱠᱚᱲᱟᱭ ᱛᱟᱦᱮᱸ ᱠᱟᱱᱟ᱾ ᱢᱮᱱᱠᱷᱟᱱ ᱠᱷᱮᱞᱳᱰ ᱰᱟᱹᱦᱤ ᱨᱮᱫᱚ 90 ᱢᱤᱱᱤᱴ ᱥᱮᱸᱜᱮᱞ ᱥᱟᱫᱚᱢ ᱞᱮᱠᱟᱭ ᱠᱷᱮᱧᱪᱮᱨ ᱵᱟᱲᱟᱭ ᱠᱟᱱ ᱛᱟᱦᱮᱱᱟ᱾ ᱯᱟᱨᱚᱢᱮᱱ ᱥᱮᱨᱢᱟ ᱨᱮ ᱠᱳᱞᱠᱟᱛᱟ ᱞᱤᱜᱽ ᱪᱟᱢᱯᱤᱭᱟᱱᱥ ᱯᱤᱭᱟᱨᱞᱮᱥ ᱫᱚᱞ ᱨᱮᱱ ᱢᱩᱲᱩᱫ ᱥᱚᱦᱮᱫ ᱞᱮᱠᱟᱛᱮᱭ ᱡᱚᱯᱲᱟᱣ ᱞᱮᱱ ᱛᱟᱦᱮᱸ ᱠᱟᱱᱟ᱾ ᱱᱤᱭᱟᱹ ᱥᱮᱨᱢᱟ ᱡᱟᱦᱟᱸᱭ ᱠᱳᱞᱠᱟᱛᱟ ᱯᱷᱩᱴᱵᱚᱞ ᱨᱮᱱᱟᱜ ᱠᱷᱮᱞᱳᱰ ᱵᱚᱱ ᱧᱮᱞ ᱠᱮᱫᱟ, ᱨᱮᱞᱣᱮ FC ᱨᱮ ᱱᱟᱢᱵᱟᱨ, ᱡᱟᱦᱟᱸ ᱫᱚ 3 ᱱᱟᱢᱵᱟᱨ ᱡᱟᱹᱨᱥᱤ ᱨᱮ ᱥᱩᱵᱷᱮᱱᱫᱩᱣᱟᱜ ᱰᱟᱹᱦᱤ ᱨᱮ ᱠᱷᱮᱧᱪᱮᱨ ᱫᱚ ᱟᱹᱰᱤ ᱧᱮᱞ ᱡᱚᱝ ᱞᱮᱠᱟᱱ ᱜᱮ ᱛᱟᱦᱮᱸ ᱠᱟᱱᱟ᱾ ᱢᱮᱱᱫᱚ ᱥᱩᱵᱷᱮᱱᱫᱩ ᱢᱟᱱᱰᱤ ᱫᱚ ᱡᱟᱦᱟᱸᱭ ᱟᱡ ᱨᱮᱱ ᱜᱩᱨᱩ ᱞᱮᱠᱟᱛᱮᱭ ᱢᱟᱱᱟᱣᱮ ᱠᱟᱱᱟ, ᱩᱱᱤ ᱫᱚ ᱵᱨᱟᱡᱤᱞ ᱨᱮᱱ ᱯᱷᱩᱴᱵᱚᱞᱟᱨ ᱛᱷᱤᱭᱟᱜᱳ ᱥᱤᱞᱵᱷᱟ᱾ ᱦᱮᱸ, ᱩᱱᱤᱜᱮ ᱟᱡ ᱨᱮᱱ ᱜᱩᱨᱩ ᱞᱮᱠᱟᱛᱮᱭ ᱢᱟᱱᱟᱣᱮᱭᱟ᱾ ᱢᱮᱱᱫᱚ ᱛᱷᱤᱭᱟᱜᱳ ᱥᱤᱞᱵᱷᱟ, ᱡᱟᱦᱟᱸᱭ ᱫᱚ ᱡᱚᱛᱚ ᱦᱚᱲ ᱵᱚᱱ ᱧᱮᱞ ᱠᱟᱫᱮ ᱜᱮᱭᱟ, ᱵᱨᱟᱡᱤᱞ ᱨᱮᱱ ᱯᱷᱩᱴᱵᱚᱞᱟᱨ ᱛᱷᱤᱭᱟᱜᱳ ᱥᱤᱞᱵᱷᱟ, ᱦᱮᱸ, ᱩᱱᱤᱜᱮ ᱟᱡ ᱨᱮᱱ ᱜᱩᱨᱩ ᱞᱮᱠᱟᱛᱮᱭ ᱢᱟᱱᱟᱣᱮ ᱠᱟᱱᱟ᱾ ᱚᱱᱠᱟᱜᱮ ᱠᱳᱞᱠᱟᱛᱟ ᱞᱤᱜᱽ ᱨᱮ ᱨᱮᱞᱣᱮ FC ᱨᱮᱱ ᱰᱤᱯᱷᱮᱱᱰᱟᱨ ᱞᱮᱠᱟᱛᱮᱭ ᱠᱟᱹᱢᱤᱭᱮᱫ ᱠᱟᱱᱟ᱾ ᱯᱩᱭᱞᱩ ᱱᱚᱠᱟᱣᱩᱴ ᱨᱮ ᱢᱟᱲᱟᱝ ᱵᱮᱵᱚᱫᱷᱟᱱ ᱞᱮᱠᱟᱛᱮ ᱡᱤᱛᱟᱹᱣ ᱟᱠᱟᱱᱟ ᱟᱨ ᱟᱹᱰᱤ ᱵᱷᱟᱜᱮ ᱵᱷᱟᱜᱮ ᱥᱤᱨᱯᱟᱹ ᱦᱚᱸᱭ ᱟᱹᱜᱩ ᱟᱠᱟᱫ ᱠᱚᱣᱟ ᱱᱚᱣᱟ ᱨᱮᱞᱣᱮ FC club ᱨᱮ᱾ ᱪᱮᱫ ᱮᱢ ᱩᱭᱦᱟᱹᱨᱮᱫ ᱠᱟᱱᱟ? ᱢᱩᱪᱟᱹᱫ ᱮᱱᱟ? ᱵᱟᱝᱟ, ᱵᱟᱝᱟ, ᱱᱚᱰᱮ ᱫᱚ ᱢᱩᱪᱟᱹᱫ ᱫᱚ ᱵᱟᱝ᱾ ᱥᱩᱵᱮᱱᱫᱩ ᱟᱜ ᱠᱩᱠᱢᱩ ᱟᱹᱰᱤ ᱢᱟᱨᱟᱝ ᱜᱮᱭᱟ᱾ ᱥᱟᱢᱟᱝ ᱨᱮᱱᱟᱜ ᱞᱟᱹᱲᱦᱟᱹᱭ ᱦᱚᱸ ᱟᱹᱰᱤ ᱟᱱᱟᱴ ᱜᱮᱭᱟ᱾ ᱟᱨ ᱚᱱᱟ ᱞᱟᱹᱲᱦᱟᱹᱭ ᱨᱮ ᱟᱯᱮ ᱡᱚᱛᱚ ᱠᱚ ᱥᱟᱶᱨᱮ ᱛᱟᱦᱮᱱ ᱛᱟᱵᱚᱱ ᱯᱮ᱾ ᱪᱮᱫᱟᱜ ᱥᱮ ᱩᱱᱤ ᱟᱡᱟᱜ ᱠᱩᱠᱢᱩ ᱯᱩᱨᱟᱹᱣ ᱫᱟᱲᱮᱭᱟᱜ ᱠᱷᱟᱱ ᱟᱨᱦᱚᱸ ᱱᱟᱯᱟᱭ ᱱᱟᱯᱟᱭ ᱠᱩᱠᱢᱩᱭ ᱧᱮᱞ ᱫᱟᱲᱮᱭᱟᱜᱼᱟ ᱟᱨ ᱟᱡᱟᱜ ᱢᱚᱱᱮ ᱨᱮᱱᱟᱜ ᱫᱤᱞ ᱫᱟᱲᱮ ᱦᱚᱸᱭ ᱧᱟᱢᱟ᱾ ᱛᱚᱵᱮ ᱥᱩᱵᱷᱮᱱᱫᱩ ᱢᱟᱱᱰᱤ, ᱨᱮᱞᱣᱮ ᱰᱤᱯᱷᱮᱱᱰᱟᱨ ᱥᱩᱵᱷᱮᱱᱫᱩ ᱢᱟᱱᱰᱤ, ᱟᱹᱰᱤ ᱥᱟᱯᱳᱨᱴ ᱮᱢᱟᱭ ᱛᱟᱵᱚᱱ ᱯᱮ, ᱡᱮᱱᱚ ᱢᱟᱲᱟᱝ ᱥᱮᱫ ᱮ ᱞᱟᱦᱟ ᱫᱟᱲᱮᱭᱟᱜ ᱢᱟ᱾ ᱟᱯᱮᱭᱟᱜ ᱜᱚᱲᱚ ᱜᱮ ᱥᱟᱶᱨᱮ ᱛᱟᱦᱮᱱᱟ᱾ ᱱᱚᱝᱠᱟ ᱜᱮ ᱱᱟᱣᱟ ᱱᱟᱣᱟ ᱥᱟᱱᱛᱷᱟᱞᱤ ᱢᱤᱭᱩᱡᱤᱠ ᱵᱷᱤᱰᱤᱭᱳ ᱥᱟᱶᱛᱮ ᱵᱷᱟᱭᱨᱟᱞ ᱵᱷᱤᱰᱤᱭᱳ ᱨᱮᱱᱟᱜ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱦᱮᱸ, ᱵᱮᱞ ᱟᱭᱠᱚᱱ ᱚᱛᱚ ᱫᱚ ᱟᱞᱚᱯᱮ ᱦᱤᱲᱤᱧ ᱛᱟᱵᱚᱱᱟ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱞᱳᱰᱟ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱚᱦᱟᱨ᱾